ᱢᱤᱫᱴᱟᱝ ᱵᱤᱨ ᱨᱮ ᱢᱤᱫᱴᱟᱝ ᱜᱚᱸᱰᱤᱭᱟᱹ ᱛᱩᱭᱩᱭ ᱛᱟᱦᱮᱸ ᱠᱟᱱᱟ᱾ ᱩᱱᱤ ᱛᱩᱭᱩ ᱫᱚ ᱟᱹᱰᱤ ᱜᱟᱱ ᱠᱳᱢᱲᱳ ᱵᱟᱲᱟᱭ ᱛᱟᱦᱮᱸ ᱠᱟᱱᱟᱭ ᱟᱨ ᱵᱩᱫᱽᱫᱷᱤ ᱠᱚᱦᱚᱸ ᱛᱟᱭ ᱟᱹᱰᱤ ᱜᱟᱱ᱾ ᱥᱤᱢ, ᱢᱮᱨᱚᱢ ᱮᱢᱟᱱ ᱠᱚ ᱠᱳᱢᱲᱳ ᱠᱟᱛᱮ ᱮ ᱡᱚᱢ ᱠᱚ ᱛᱟᱦᱮᱸᱫ᱾ ᱢᱤᱫ ᱫᱤᱱ ᱩᱱᱤ ᱜᱚᱸᱰᱤᱭᱟᱹ ᱛᱩᱭᱩ ᱢᱤᱫᱴᱟᱝ ᱢᱮᱨᱚᱢ ᱮᱸᱜᱟ ᱠᱳᱢᱲᱳ ᱠᱟᱛᱮ ᱮ ᱟᱹᱜᱩ ᱠᱮᱫᱮᱭᱟ᱾ ᱜᱚᱸᱰᱤᱭᱟᱹ ᱛᱩᱭᱩ ᱫᱚ ᱩᱭᱦᱟᱹᱨ ᱵᱟᱲᱟ ᱠᱟᱛᱮ ᱮ ᱧᱮᱞ ᱠᱮᱫᱟ, ᱱᱩᱭ ᱢᱮᱨᱚᱢ ᱮᱸᱜᱟ ᱫᱚᱧ ᱡᱚᱢ ᱞᱮᱠᱷᱟᱱ ᱛᱟᱦᱞᱮ ᱠᱳᱢᱲᱳ ᱠᱟᱛᱮ ᱜᱮ ᱟᱹᱥᱩᱞ ᱦᱩᱭᱩᱜ ᱛᱤᱧᱟ ᱟᱨ ᱥᱟᱱᱟᱢ ᱦᱚᱲ ᱜᱮ ᱤᱧ ᱫᱚᱠᱚ ᱵᱮᱡᱟᱨ ᱥᱟᱹᱨᱤᱭᱟᱹᱧᱟ᱾ ᱟᱨ ᱱᱩᱭ ᱢᱮᱨᱚᱢ ᱮᱸᱜᱟ ᱡᱩᱫᱤᱧ ᱟᱹᱥᱩᱞᱮ ᱠᱷᱟᱱ ᱛᱟᱦᱞᱮ ᱫᱤᱱ ᱜᱮ ᱛᱚᱣᱟ ᱧᱩᱧ ᱧᱟᱢᱟ, ᱟᱫᱚ ᱡᱚᱢ ᱧᱩ ᱠᱚᱫᱚ ᱪᱮᱫ ᱦᱚᱸ ᱵᱷᱟᱵᱽᱱᱟ ᱵᱟᱝ ᱦᱩᱭᱩᱜ ᱛᱤᱧᱟ᱾ ᱚᱱᱠᱟ ᱩᱭᱦᱟᱹᱨ ᱵᱷᱟᱵᱽᱱᱟ ᱠᱟᱛᱮ ᱜᱚᱸᱰᱤᱭᱟᱹ ᱛᱩᱭᱩ ᱫᱚ ᱩᱱᱤ ᱢᱮᱨᱚᱢ ᱮᱸᱜᱟ ᱫᱚᱭ ᱟᱹᱥᱩᱞ ᱠᱮᱫᱮᱭᱟ ᱟᱨ ᱫᱤᱱ ᱜᱮ ᱜᱷᱟᱥ ᱠᱚᱦᱚᱸ ᱤᱨ ᱠᱟᱛᱮ ᱮ ᱡᱚᱢ ᱦᱚᱪᱚᱭᱮᱭᱟ᱾ ᱫᱤᱱ ᱜᱮ ᱜᱷᱟᱥ ᱤᱨ ᱠᱟᱛᱮ ᱮ ᱜᱚᱜ ᱟᱹᱜᱩᱭᱟ ᱟᱨ ᱨᱟᱹᱥᱠᱟᱹ ᱱᱟᱥᱟᱭ ᱛᱮ ᱞᱟᱹᱭ ᱞᱟᱹᱭ ᱛᱮ ᱦᱤᱡᱩᱜᱼᱟ, "ᱠᱚᱭ ᱠᱟᱯ, ᱡᱟᱭ ᱠᱚᱲᱤ, ᱫᱩᱫᱷ ᱵᱷᱟᱛ ᱠᱷᱟᱵᱚ? ᱠᱚᱭ ᱠᱟᱯ, ᱠᱚᱭ ᱠᱟᱯ, ᱡᱟᱭ ᱠᱚᱲᱤ, ᱫᱩᱫᱷ ᱵᱷᱟᱛ ᱠᱷᱟᱵᱚ?" ᱚᱲᱟᱜ ᱨᱮ ᱥᱮᱴᱮᱨ ᱠᱟᱛᱮ ᱢᱮᱨᱚᱢ ᱮᱸᱜᱟ ᱜᱷᱟᱥᱮ ᱡᱚᱢ ᱦᱚᱪᱚᱭᱮᱭᱟ ᱟᱨ ᱛᱚᱣᱟᱭ ᱫᱷᱩᱣᱟᱹᱭᱟ ᱟᱨ ᱚᱱᱟ ᱛᱚᱣᱟ ᱫᱚ ᱟᱡ ᱮ ᱧᱩᱭᱟ᱾ ᱢᱤᱫ ᱫᱤᱱ ᱟᱫᱚ ᱩᱱᱤ ᱵᱚᱸᱰᱤᱭᱟᱹ ᱛᱩᱭᱩ ᱥᱟᱱᱟᱢ ᱛᱩᱭᱩ ᱠᱚ ᱦᱚᱦᱚ ᱠᱟᱛᱮ ᱮ ᱢᱮᱛᱟ ᱠᱚ ᱠᱟᱱᱟ, "ᱮ ᱵᱚᱭᱦᱟ, ᱟᱸᱡᱚᱢ ᱯᱮ, ᱪᱚᱞᱚ ᱥᱮ ᱵᱚᱱ ᱡᱚᱠᱷᱟᱜᱼᱟ, ᱚᱠᱚᱭ ᱛᱤᱱᱟᱹᱜ ᱵᱚᱱ ᱥᱟᱯᱷᱟᱣᱟ?" ᱟᱫᱚ ᱥᱟᱱᱟᱢ ᱛᱩᱭᱩ ᱠᱚ ᱞᱟᱹᱭ ᱜᱚᱫ ᱠᱮᱫᱟ, "ᱦᱮᱸ ᱛᱟᱦᱞᱮ ᱪᱚᱞᱚ ᱵᱚᱱ ᱡᱚᱠᱷᱟ ᱞᱮᱱ ᱜᱮ᱾" ᱟᱫᱚ ᱡᱷᱚᱛᱚ ᱛᱩᱭᱩ ᱛᱮᱠᱚ ᱡᱚᱠᱷᱟᱜ ᱠᱟᱱᱟ᱾ ᱟᱫᱚ ᱠᱚ ᱧᱮᱞ ᱠᱮᱫᱟ, ᱵᱩᱸᱰᱤᱭᱟᱹ ᱛᱩᱭᱩ ᱜᱮ ᱟᱠᱚ ᱡᱷᱚᱛᱚ ᱠᱷᱚᱱᱮ ᱥᱟᱯᱷᱟᱣᱟ᱾ ᱪᱮᱫᱟᱜ ᱥᱮ ᱵᱩᱸᱰᱤᱭᱟᱹ ᱛᱩᱭᱩ ᱫᱚ ᱫᱤᱱ ᱜᱮ ᱛᱚᱣᱟᱭ ᱧᱩᱭᱟ ᱟᱨ ᱮᱴᱟᱜ ᱛᱩᱭᱩ ᱠᱚᱫᱚ ᱠᱟᱴᱠᱚᱢ, ᱜᱚᱝᱜᱷᱟ, ᱦᱟᱹᱠᱩ ᱮᱢᱟᱱ ᱠᱚᱠᱚ ᱡᱚᱢ ᱠᱚᱣᱟ᱾ ᱟᱫᱚ ᱵᱩᱸᱰᱤᱭᱟᱹ ᱛᱩᱭᱩᱣᱟᱜ ᱥᱟᱯᱷᱟ ᱧᱮᱞᱛᱮ ᱡᱷᱚᱛᱚ ᱛᱩᱭᱩ ᱠᱚ ᱩᱭᱦᱟᱹᱨ ᱵᱷᱟᱵᱽᱱᱟ ᱠᱚ ᱪᱷᱩᱴᱟᱹᱣ ᱮᱱᱟ᱾ ᱪᱮᱫ ᱡᱚᱢ ᱧᱩ ᱛᱮᱫᱚ ᱵᱩᱸᱰᱤᱭᱟᱹ ᱛᱩᱭᱩ ᱱᱩᱱᱟᱹᱜ ᱮ ᱥᱟᱯᱷᱟᱭᱮᱱᱟ? ᱟᱫᱚ ᱢᱤᱫᱴᱟᱝ ᱛᱩᱭᱩᱭ ᱞᱟᱹᱭ ᱜᱚᱫ ᱠᱮᱫᱟ, "ᱮ ᱵᱚᱭᱦᱟ, ᱩᱠᱩ ᱩᱠᱩᱛᱮ ᱵᱩᱸᱰᱤᱭᱟᱹ ᱛᱩᱭᱩᱣᱟᱜ ᱚᱲᱟᱜ ᱵᱚᱱ ᱪᱟᱞᱟᱣ ᱞᱮᱱ ᱜᱮ, ᱟᱫᱚ ᱵᱚᱱ ᱧᱮᱞᱮᱭᱟ ᱵᱩᱸᱰᱤᱭᱟᱹ ᱛᱩᱭᱩ ᱪᱤᱠᱟᱹᱛᱮ ᱱᱩᱱᱟᱹᱜ ᱮ ᱥᱟᱯᱷᱟᱭᱮᱱᱟ᱾" ᱟᱫᱚ ᱥᱟᱱᱟᱢ ᱛᱩᱭᱩ ᱠᱚ ᱩᱠᱩ ᱩᱠᱩᱛᱮ ᱵᱩᱸᱰᱤᱭᱟᱹ ᱛᱩᱭᱩᱣᱟᱜ ᱚᱲᱟᱜ ᱠᱚ ᱪᱟᱞᱟᱣ ᱮᱱᱟ᱾ ᱟᱫᱚ ᱠᱟᱯ ᱠᱚ ᱧᱮᱞ ᱧᱟᱢ ᱠᱮᱫᱟ᱾ ᱵᱚᱱᱰᱤᱭᱟᱹ ᱛᱩᱭᱩ ᱫᱚ ᱩᱱ ᱡᱚᱠᱷᱚᱱ ᱜᱷᱟᱥ ᱤᱨ ᱠᱟᱛᱮ ᱮ ᱜᱚᱜ ᱟᱹᱜᱩᱭᱮᱫᱟ ᱟᱨ "ᱠᱚᱭ ᱠᱟᱯ, ᱠᱚᱭ ᱠᱟᱯ, ᱡᱟᱭ ᱯᱚᱲᱤ, ᱫᱩᱫᱷ ᱵᱷᱟᱛ ᱠᱷᱟᱵᱚ? ᱠᱚᱭ ᱠᱟᱯ, ᱠᱚᱭ ᱠᱟᱯ, ᱡᱟᱭ ᱯᱚᱲᱤ, ᱫᱩᱫᱷ ᱵᱷᱟᱛ ᱠᱷᱟᱵᱚ?" ᱱᱚᱝᱠᱟ ᱞᱟᱹᱭ ᱞᱟᱹᱭ ᱛᱮᱭ ᱦᱤᱡᱩᱜ ᱠᱟᱱᱟ᱾ ᱟᱫᱚ ᱚᱲᱟᱜ ᱪᱟᱞᱟᱣ ᱠᱟᱛᱮ ᱚᱱᱟ ᱜᱷᱟᱥ ᱢᱮᱨᱚᱢ ᱡᱚᱢᱮ ᱮᱢᱟᱫᱮᱭᱟ ᱟᱨ ᱱᱩᱱᱩᱭ ᱪᱷᱩᱴᱟᱹᱣ ᱮᱱᱟ᱾ ᱟᱫᱚ ᱢᱤᱫ ᱫᱤᱱ ᱵᱚᱱᱰᱤᱭᱟᱹ ᱛᱩᱭᱩ ᱜᱷᱟᱥ ᱤᱨ ᱪᱟᱞᱟᱜ ᱠᱚ ᱧᱮᱞ ᱠᱮᱫᱮ ᱛᱮ, ᱚᱱᱟ ᱚᱠᱛᱚ ᱨᱮ ᱥᱟᱱᱟᱢ ᱛᱩᱭᱩ ᱠᱚ ᱵᱚᱱᱰᱤᱭᱟᱹ ᱛᱩᱭᱩ ᱨᱤᱡᱤᱡ ᱩᱱᱤ ᱢᱮᱨᱚᱢ ᱫᱚᱠᱚ ᱡᱚᱢ ᱠᱮᱫᱮ ᱛᱟᱭᱟ᱾ ᱟᱨᱦᱚᱸ ᱦᱟᱨᱛᱟ ᱨᱮ ᱠᱷᱚᱲ ᱠᱚ ᱵᱟᱹᱞᱤ ᱠᱚ ᱵᱷᱚᱨᱟᱣ ᱠᱟᱛᱮ ᱚᱱᱠᱟ ᱜᱮ ᱢᱮᱨᱚᱢ ᱞᱮᱠᱟ ᱠᱚ ᱡᱩᱛ ᱠᱮᱫᱮ ᱛᱮ ᱚᱲᱟᱜ ᱨᱮᱠᱚ ᱴᱮᱸᱰᱟᱨ ᱠᱮᱫᱮᱭᱟ᱾ ᱵᱚᱱᱰᱤᱭᱟᱹ ᱛᱩᱭᱩ ᱫᱚ ᱜᱷᱟᱥ ᱤᱨ ᱠᱟᱛᱮ ᱟᱹᱰᱤ ᱨᱟᱹᱥᱠᱟᱹ ᱥᱟᱞᱟᱜ ᱜᱷᱟᱥ ᱮ ᱜᱚᱜ ᱟᱹᱜᱩᱭᱮᱫᱟ᱾ "ᱠᱚᱭ ᱠᱟᱯ, ᱠᱚᱭ ᱠᱟᱯ, ᱡᱟᱭ ᱯᱚᱲᱤ, ᱫᱩᱫᱷ ᱵᱷᱟᱛ ᱠᱷᱟᱵᱚ? ᱠᱚᱭ ᱠᱟᱯ, ᱠᱚᱭ ᱠᱟᱯ, ᱡᱟᱭ ᱯᱚᱲᱤ, ᱫᱩᱫᱷ ᱵᱷᱟᱛ ᱠᱷᱟᱵᱚ?" ᱨᱩᱣᱟᱹᱲ ᱦᱮᱡ ᱠᱟᱛᱮ ᱟᱫᱚ ᱜᱷᱟᱥ ᱩᱱᱤ ᱢᱮᱨᱚᱢ ᱡᱚᱢᱮ ᱮᱢᱟᱫᱮᱭᱟ᱾ ᱢᱮᱨᱚᱢ ᱢᱟ ᱜᱷᱟᱥ ᱵᱟᱭ ᱡᱚᱢ ᱮᱫᱟ᱾ ᱚᱱᱟ ᱧᱮᱞ ᱠᱟᱛᱮ ᱵᱚᱱᱰᱤᱭᱟᱹ ᱛᱩᱭᱩ ᱫᱚ ᱢᱮᱨᱚᱢᱮ ᱛᱷᱩᱠᱨᱟᱹᱣ ᱜᱚᱫ ᱠᱮᱫᱮᱭᱟ᱾ ᱢᱮᱨᱚᱢ ᱢᱟ ᱡᱷᱟᱝᱠᱟ ᱪᱷᱟᱹᱠᱩᱨᱮ ᱵᱷᱤᱸᱫᱟᱹᱲ ᱮᱱᱟ᱾ ᱵᱚᱱᱰᱤᱭᱟᱹ ᱛᱩᱭᱩ ᱫᱚ ᱟᱹᱰᱤ ᱡᱳᱨ ᱢᱚᱱᱮ ᱠᱚ ᱵᱟᱹᱲᱤᱡ ᱪᱟᱵᱟᱭᱮᱱ ᱛᱟᱭᱟ᱾ ᱢᱮᱨᱚᱢ ᱫᱚ ᱚᱠᱚᱭ ᱠᱚ ᱡᱚᱢ ᱠᱮᱫᱮ ᱛᱤᱧᱟ? ᱩᱭᱦᱟᱹᱨ ᱵᱷᱟᱵᱽᱱᱟᱭ ᱪᱷᱩᱴᱟᱹᱣ ᱮᱱᱟ ᱟᱨ ᱢᱚᱱᱮ ᱢᱚᱱᱮᱛᱮ ᱩᱭᱦᱟᱹᱨ ᱡᱚᱝ ᱠᱟᱱᱟᱭ, ᱩᱱᱠᱩ ᱛᱩᱭᱩ ᱜᱮᱪᱚ ᱢᱮᱨᱚᱢ ᱫᱚᱠᱚ ᱡᱚᱢ ᱠᱮᱫᱮ ᱛᱤᱧᱟ᱾ ᱪᱮᱫ ᱮ ᱪᱤᱠᱟᱹᱭᱟ ᱵᱩᱡᱷᱟᱹᱣ ᱵᱟᱭ ᱫᱟᱲᱮᱭᱟᱜ ᱠᱟᱱᱟ᱾ ᱟᱫᱚ ᱩᱭᱦᱟᱹᱨ ᱵᱟᱲᱟ ᱠᱟᱛᱮ ᱢᱤᱫ ᱫᱤᱱ ᱢᱤᱫᱴᱟᱝ ᱵᱩᱫᱽᱫᱷᱤᱭ ᱯᱟᱠᱟᱣ ᱠᱮᱫᱟ ᱩᱱᱠᱩ ᱛᱩᱭᱩ ᱡᱚᱵᱫᱚ ᱞᱟᱹᱜᱤᱫ᱾ ᱟᱫᱚ ᱢᱤᱫ ᱫᱤᱱ ᱩᱱᱤ ᱜᱚᱡ ᱢᱮᱨᱚᱢ ᱦᱚᱵᱚᱨ ᱠᱟᱛᱮ ᱢᱤᱫᱴᱟᱝ ᱢᱩᱪᱤ ᱟᱹᱛᱩᱭ ᱪᱟᱞᱟᱣ ᱮᱱᱟ ᱟᱨ ᱩᱱᱤ ᱜᱚᱡ ᱢᱮᱨᱚᱢ ᱟᱛᱳ ᱨᱮᱱᱟᱜ ᱠᱩᱞᱦᱤ ᱢᱩᱪᱟᱹᱫ ᱢᱤᱫᱴᱟᱝ ᱫᱟᱨᱮ ᱨᱮᱭ ᱴᱮᱸᱰᱟᱨ ᱦᱚᱴᱚ ᱠᱟᱫᱮ ᱛᱮ ᱚᱱᱟ ᱟᱹᱛᱩ ᱵᱷᱤᱛᱤᱨ ᱮ ᱵᱚᱞᱚᱭᱮᱱᱟ ᱟᱨ ᱦᱚᱦᱚᱭ ᱪᱷᱩᱴᱟᱹᱣ ᱮᱱᱟ, "ᱮᱠᱴᱟ ᱪᱷᱟᱜᱚᱞ ᱞᱤᱵᱤ, ᱮᱠᱴᱟ ᱢᱟᱫᱚᱞ ᱫᱤᱵᱤ, ᱮᱠᱴᱟ ᱪᱷᱟᱜᱚᱞ ᱞᱤᱵᱤ ᱜᱚ, ᱮᱠᱴᱟ ᱢᱟᱫᱚᱞ ᱫᱤᱵᱤ?" ᱵᱚᱱᱰᱤᱭᱟᱹᱣᱟᱜ ᱦᱚᱦᱚ ᱟᱸᱡᱚᱢ ᱠᱟᱛᱮ ᱢᱩᱪᱤᱭ ᱚᱰᱚᱠ ᱦᱮᱡ ᱮᱱᱟ᱾ ᱟᱫᱚᱭ ᱢᱮᱛᱟᱭ ᱠᱟᱱᱟ, "ᱩᱠᱩᱲᱤᱡ ᱛᱟᱢ ᱪᱮᱞᱮ ᱢᱮᱨᱚᱢ?" ᱵᱚᱱᱰᱤᱭᱟᱹ ᱫᱚᱭ ᱢᱮᱱ ᱜᱚᱫ ᱠᱮᱫᱟ, "ᱦᱟᱹᱱᱤ ᱠᱩᱞᱦᱤ ᱢᱩᱪᱟᱹᱫ ᱩᱞ ᱫᱟᱨᱮ ᱨᱤᱧ ᱴᱤᱸᱰᱟᱹᱨ ᱦᱚᱴᱚ ᱟᱠᱟᱫᱮᱭᱟ᱾ ᱩᱱᱤ ᱢᱩᱪᱤ ᱫᱚ ᱢᱮᱨᱚᱢ ᱵᱚᱫᱚᱞ ᱛᱮ ᱢᱤᱫᱴᱟᱝ ᱛᱩᱢᱫᱟᱜ ᱮ ᱮᱢᱟᱫᱮᱭᱟ᱾ ᱵᱚᱸᱰᱤᱭᱟᱹ ᱫᱚ ᱚᱱᱟ ᱛᱩᱢᱫᱟᱜ ᱦᱟᱛᱟᱣ ᱠᱟᱛᱮ ᱢᱩᱪᱤᱭ ᱢᱮᱛᱟᱭ ᱠᱟᱱᱟ, "ᱦᱟᱯᱮ, ᱦᱟᱯᱮ, ᱚᱱᱟ ᱵᱤᱨ ᱛᱟᱞᱟᱨᱤᱧ ᱫᱟᱱᱟᱝ ᱞᱮᱱ ᱜᱮ, ᱵᱟᱝᱠᱷᱟᱱ ᱤᱧᱮ ᱧᱮᱞ ᱞᱮᱱᱠᱷᱟᱡ ᱤᱧ ᱥᱟᱛᱮ ᱪᱟᱞᱟᱜ ᱮ ᱠᱷᱚᱡᱚᱜᱼᱟ᱾" ᱟᱫᱚ ᱩᱱᱤ ᱵᱚᱸᱰᱤᱭᱟᱹ ᱛᱩᱭᱩ ᱚᱱᱟ ᱵᱤᱨ ᱨᱮᱭ ᱵᱚᱞᱚ ᱦᱚᱪᱚ ᱟᱫᱮ ᱛᱮ ᱢᱩᱪᱤ ᱫᱚ ᱢᱮᱨᱚᱢ ᱟᱹᱜᱩᱭ ᱪᱟᱞᱟᱣ ᱮᱱᱟ᱾ ᱪᱟᱞᱟᱣ ᱠᱟᱛᱮ ᱮ ᱧᱮᱞᱮ ᱠᱟᱱᱟ, ᱜᱚᱡ ᱢᱮᱨᱚᱢ ᱮ ᱴᱮᱸᱰᱟᱨ ᱦᱚᱴᱚ ᱟᱠᱟᱫᱮᱭᱟ᱾ ᱱᱚᱱᱛᱮ ᱫᱚ ᱵᱚᱸᱰᱤᱭᱟᱹ ᱛᱩᱭᱩ ᱚᱱᱟ ᱛᱩᱢᱫᱟᱜ ᱜᱚᱜ ᱠᱟᱛᱮ ᱟᱹᱰᱤ ᱨᱟᱹᱥᱠᱟᱹ ᱛᱮ ᱵᱤᱨ ᱛᱟᱞᱟᱛᱮᱭ ᱪᱟᱞᱟᱣ ᱮᱱᱟ᱾ ᱟᱫᱚ ᱢᱤᱫ ᱫᱤᱱ ᱢᱤᱫᱴᱟᱝ ᱜᱟᱰᱟ ᱫᱷᱟᱨᱮ ᱨᱮ ᱪᱟᱞᱟᱣ ᱠᱟᱛᱮ ᱱᱚᱝᱠᱟ ᱛᱩᱢᱫᱟᱜ ᱮ ᱨᱩᱭᱮᱫᱟ, "ᱜᱟᱰᱟ ᱫᱟᱨᱟᱝ, ᱜᱟᱰᱟ ᱫᱟᱨᱟᱝ, ᱵᱟᱹᱞᱤ ᱠᱮ ᱵᱷᱚᱨᱟᱭ, ᱢᱩᱪᱤ ᱠᱮ ᱵᱷᱩᱞᱟᱭ, ᱜᱟᱰᱟ ᱫᱟᱨᱟᱝ, ᱜᱟᱰᱟ ᱫᱟᱨᱟᱝ, ᱵᱟᱹᱞᱤ ᱠᱮ ᱵᱷᱚᱨᱟᱭ, ᱢᱩᱪᱤ ᱠᱮ ᱵᱷᱩᱞᱟᱭ᱾" ᱚᱱᱠᱟ ᱨᱩ ᱟᱸᱡᱚᱢ ᱠᱟᱛᱮ ᱡᱷᱚᱛᱚ ᱛᱩᱭᱩ ᱚᱱᱟ ᱜᱟᱰᱟ ᱥᱮᱫ ᱠᱚ ᱪᱟᱞᱟᱣ ᱮᱱᱟ ᱟᱨ ᱠᱚ ᱧᱮᱞᱮ ᱠᱟᱱᱟ ᱵᱚᱸᱰᱤᱭᱟᱹᱭ ᱨᱩᱭᱮᱫᱟ᱾ ᱟᱫᱚ ᱡᱷᱚᱛᱚ ᱦᱚᱲ ᱛᱮᱠᱚ ᱠᱩᱞᱤ ᱜᱚᱫ ᱠᱮᱫᱮᱭᱟ, "ᱮᱭᱟ ᱵᱚᱸᱰᱤᱭᱟᱹ, ᱱᱚᱝᱠᱟᱱᱟᱜ ᱛᱩᱢᱫᱟᱜ ᱫᱚ ᱚᱠᱟᱨᱮᱢ ᱧᱟᱢ ᱠᱮᱫᱟ?" ᱵᱚᱸᱰᱤᱭᱟᱹ ᱛᱩᱭᱩ ᱫᱚ ᱢᱚᱱᱮ ᱢᱚᱱᱮᱛᱮ ᱩᱭᱦᱟᱹᱨ ᱜᱚᱫ ᱠᱮᱫᱟ, "ᱛᱮᱦᱮᱧ ᱫᱚ ᱦᱟᱸᱜ ᱡᱷᱚᱛᱚᱧ ᱡᱚᱵᱫᱚᱭᱮᱫ ᱯᱮᱭᱟ, ᱢᱮᱨᱚᱢ ᱯᱮ ᱡᱚᱢ ᱞᱮᱫᱮ ᱛᱤᱧᱟ, ᱵᱟᱭᱟ?" ᱚᱱᱠᱟ ᱩᱭᱦᱟᱹᱨ ᱵᱟᱲᱟ ᱠᱟᱛᱮ ᱵᱚᱸᱰᱤᱭᱟᱹ ᱛᱩᱭᱩ ᱫᱚᱭ ᱢᱮᱛᱟ ᱠᱚ ᱠᱟᱱᱟ, "ᱱᱚᱣᱟ ᱜᱟᱰᱟ ᱨᱮᱜᱤᱧ ᱧᱟᱢ ᱟᱠᱟᱫᱟ, ᱢᱟᱥᱮ ᱢᱟᱥᱮ ᱟᱯᱮ ᱦᱚᱸ ᱰᱩᱵᱩᱡᱚᱜ ᱯᱮ, ᱟᱯᱮ ᱦᱚᱸᱯᱮ ᱧᱟᱢᱟ᱾" ᱵᱚᱸᱰᱤᱭᱟᱹᱣᱟᱜ ᱠᱟᱛᱷᱟ ᱟᱸᱡᱚᱢ ᱠᱟᱛᱮ ᱡᱷᱚᱛᱚ ᱛᱩᱭᱩ ᱚᱱᱟ ᱜᱟᱰᱟ ᱨᱮᱠᱚ ᱰᱩᱵᱩᱡ ᱮᱱᱟ, ᱢᱮᱱᱠᱷᱟᱱ ᱡᱷᱚᱛᱚ ᱠᱚ ᱪᱟᱯᱮ ᱨᱟᱠᱟᱵ ᱮᱱᱟ᱾ ᱟᱫᱚᱭ ᱢᱮᱛᱟ ᱠᱚ ᱠᱟᱱᱟ, "ᱫᱮᱥᱮ ᱫᱮᱥᱮ ᱫᱷᱤᱨᱤᱧ ᱛᱚᱞ ᱟᱯᱮᱭᱟ, ᱛᱟᱦᱞᱮ ᱵᱟᱝ ᱯᱮ ᱪᱟᱯᱮᱜᱼᱟ᱾" ᱟᱫᱚ ᱢᱤᱫᱴᱟᱝ ᱛᱩᱭᱩ ᱫᱚ ᱫᱷᱤᱨᱤᱭ ᱟᱹᱜᱩ ᱜᱚᱫ ᱠᱮᱫᱟ᱾ ᱟᱫᱚ ᱛᱚᱞ ᱠᱟᱜ ᱛᱮ ᱜᱟᱰᱟ ᱨᱮᱭ ᱰᱩᱵᱩᱡ ᱜᱚᱫ ᱮᱱᱟ᱾ ᱟᱫᱚ ᱵᱟᱭ ᱚᱰᱚᱠ ᱫᱟᱲᱮᱭᱟᱫᱟ᱾ ᱵᱚᱸᱰᱤᱭᱟᱹ ᱛᱩᱭᱩ ᱫᱚᱭ ᱞᱟᱹᱭ ᱜᱚᱫ ᱮᱫᱟ, "ᱧᱮᱞᱮ ᱯᱮ, ᱧᱮᱞᱮ ᱯᱮ, ᱵᱷᱟᱹᱜᱤ ᱵᱷᱟᱹᱜᱤᱭᱟᱜ ᱮ ᱵᱟᱪᱷᱟᱣ ᱡᱚᱝ ᱠᱟᱱᱟ᱾ ᱫᱮᱥᱮ ᱫᱮᱥᱮ ᱟᱯᱮ ᱦᱚᱸᱧ ᱛᱚᱞ ᱟᱯᱮᱭᱟ, ᱛᱟᱦᱞᱮ ᱟᱯᱮ ᱦᱚᱸ ᱵᱷᱟᱹᱜᱤ ᱵᱷᱟᱹᱜᱤᱭᱟᱜ ᱯᱮ ᱧᱟᱢᱟ᱾" ᱟᱫᱚ ᱡᱷᱚᱛᱚ ᱛᱩᱭᱩ ᱫᱷᱤᱨᱤ ᱦᱚᱴᱚᱜ ᱨᱮᱠᱚ ᱛᱚᱞ ᱠᱮᱫ ᱛᱮ ᱜᱟᱰᱟ ᱨᱮᱠᱚ ᱰᱩᱵᱩᱡ ᱮᱱᱟ᱾ ᱟᱫᱚ ᱵᱟᱝ ᱠᱚ ᱚᱰᱚᱠ ᱫᱟᱲᱮᱭᱟᱫᱟ᱾ ᱡᱷᱚᱛᱚ ᱛᱩᱭᱩ ᱜᱮᱠᱚ ᱩᱱᱩᱢ ᱜᱚᱡ ᱮᱱᱟ᱾ ᱵᱚᱸᱰᱤᱭᱟᱹ ᱛᱩᱭᱩ ᱫᱚ ᱟᱹᱰᱤ ᱨᱟᱹᱥᱠᱟᱹ ᱢᱚᱱᱮᱛᱮ ᱚᱲᱟᱜ ᱮ ᱨᱩᱣᱟᱹᱲ ᱦᱮᱡ ᱮᱱᱟ᱾